ᱛᱮᱦᱮᱧ ᱱᱚᱣᱟ ᱫᱷᱟᱹᱨᱛᱤ ᱨᱮ ᱛᱤᱱᱟᱹᱜ ᱢᱮᱱᱟᱜ ᱵᱚᱱᱟ, ᱡᱚᱛᱚ ᱟᱵᱚ ᱥᱟᱱᱟᱢ ᱠᱚᱭ ᱪᱷᱚᱲᱟᱣ ᱟᱠᱟᱫ ᱵᱚᱱᱟ᱾ ᱦᱮᱸ, ᱟᱵᱚᱭ ᱥᱟᱹᱫᱷᱤᱱ ᱟᱠᱟᱫ ᱵᱚᱱᱟ᱾ ᱢᱮᱱᱮᱫ ᱠᱟᱱᱟᱭ, "मसीह ने स्वतंत्रता के लिए हमें स्वतंत्र किया है, अतः उसी में स्थिर रहो और दासत्व के जुए में फिर से न जोतो।" ᱦᱮᱸ, ᱫᱚᱲᱦᱟ ᱠᱟᱭᱛᱮ ᱟᱵᱚ ᱫᱚ ᱚᱱᱮ ᱚᱱᱟ ᱟᱨᱟᱲ ᱫᱚ ᱟᱞᱚᱵᱚᱱ ᱜᱚᱜ ᱢᱟ᱾ ᱛᱮᱦᱮᱧ ᱯᱨᱚᱵᱷᱩ ᱭᱤᱥᱩ ᱢᱟᱹᱥᱤ ᱵᱚᱱ ᱵᱟᱰᱟᱭ ᱫᱮ ᱠᱟᱱᱟ᱾ ᱦᱮᱸ, ᱯᱨᱚᱵᱷᱩ ᱭᱤᱥᱩ ᱢᱟᱹᱥᱤ ᱫᱚ ᱱᱚᱣᱟ ᱫᱷᱟᱹᱨᱛᱤ ᱚᱱᱟ ᱤᱭᱟᱹᱛᱮ ᱦᱮᱡ ᱮᱱᱟ, ᱚᱠᱟ ᱫᱚ ᱟᱡ ᱪᱮᱛᱟᱱ ᱨᱮ ᱚᱱᱟ ᱵᱳᱡᱽ ᱞᱟᱫᱮᱭᱮᱱᱟ, ᱟᱵᱚ ᱴᱷᱮᱱ ᱚᱠᱟᱴᱟᱜ ᱵᱳᱡᱽ ᱛᱟᱦᱮᱸ ᱠᱟᱱᱟ, ᱟᱵᱚ ᱱᱚᱨᱚᱠ ᱥᱮᱸᱜᱮᱞ ᱨᱮ ᱪᱟᱞᱟᱜ ᱨᱮᱱᱟᱜ ᱛᱟᱦᱮᱸ ᱠᱟᱱ ᱛᱟᱵᱚᱱᱟ, ᱢᱮᱱᱠᱷᱟᱱ ᱚᱱᱟ ᱠᱷᱚᱱ ᱵᱟᱧᱪᱟᱣ ᱵᱚᱱ ᱞᱟᱹᱜᱤᱫ ᱛᱮ ᱩᱱᱤ ᱫᱚ ᱟᱭᱟᱜ, ᱚᱱᱟ ᱟᱵᱚᱣᱟᱜ ᱪᱮᱫ ᱠᱚ ᱢᱮᱛᱟᱜ ᱠᱟᱱᱟ, ᱟᱵᱚᱣᱟᱜ ᱠᱟᱹᱭ ᱩᱱᱤ ᱫᱚᱭ ᱜᱚᱜ ᱠᱮᱫᱟ᱾ ᱟᱨ ᱟᱵᱚᱭ ᱵᱟᱧᱪᱟᱣ ᱠᱮᱫ ᱵᱚᱱᱟ, ᱟᱵᱚᱭ ᱵᱟᱧᱪᱟᱣ ᱠᱮᱫ ᱵᱚᱱᱟ, ᱥᱟᱹᱫᱷᱤᱱ ᱠᱮᱫ ᱵᱚᱱᱟᱭ, ᱥᱟᱹᱫᱷᱤᱱ ᱠᱮᱫ ᱵᱚᱱᱟᱭ᱾ ᱟᱨ ᱛᱮᱦᱮᱧ ᱵᱚᱱ ᱧᱮᱞᱮᱫ ᱠᱟᱱᱟ ᱵᱚᱭᱦᱟ ᱢᱤᱥᱨᱟ ᱠᱚ, ᱛᱮᱦᱮᱧ ᱱᱚᱣᱟ ᱵᱷᱟᱨᱚᱛ ᱫᱤᱥᱚᱢ ᱨᱮ, ᱛᱮᱦᱮᱧ ᱱᱚᱣᱟ ᱫᱷᱟᱹᱨᱛᱤ ᱨᱮ ᱚᱠᱟ ᱫᱚ ᱚᱱᱮ ᱱᱤᱭᱟᱹ 15 ᱟᱜᱚᱥᱴ ᱨᱮ ᱢᱮᱱᱟᱜ ᱵᱚᱱᱟ, 15 ᱟᱜᱚᱥᱴ ᱨᱮ ᱵᱚᱱ ᱢᱟᱱᱟᱣᱮᱫ ᱠᱟᱱᱟ, ᱟᱜᱚᱥᱴ ᱢᱟᱹᱦᱱᱟᱹ ᱨᱮ ᱢᱮᱱᱟᱜ ᱵᱚᱱᱟ᱾ ᱟᱨ ᱚᱱᱟ 15 ᱟᱜᱚᱥᱴ ᱵᱚᱱ ᱢᱟᱱᱟᱣᱮᱫ ᱠᱟᱱᱟ᱾ ᱪᱮᱫᱟᱜ ᱵᱚᱱ ᱢᱟᱱᱟᱣᱮᱫ ᱠᱟᱱᱟ? ᱚᱠᱟ ᱫᱚ ᱵᱷᱟᱨᱚᱛ ᱫᱤᱥᱚᱢ ᱟᱡᱟᱫ ᱞᱮᱱᱟ, ᱵᱷᱟᱨᱚᱛ ᱫᱤᱥᱚᱢ ᱟᱡᱟᱫ ᱞᱮᱱᱟ, ᱢᱚᱦᱟᱛᱢᱟ ᱜᱟᱱᱫᱷᱤ ᱟᱡᱟᱫ ᱠᱮᱫᱟ᱾ ᱦᱮᱸ, ᱟᱡᱟᱫ ᱠᱮᱫᱟᱭ, ᱱᱚᱣᱟ ᱵᱷᱟᱨᱚᱛ ᱫᱤᱥᱚᱢᱮ ᱟᱡᱟᱫ ᱠᱮᱫᱟ᱾ ᱟᱨ ᱚᱱᱠᱟ ᱞᱮᱠᱟᱛᱮ ᱱᱚᱣᱟ ᱵᱷᱟᱨᱚᱛ ᱫᱤᱥᱚᱢ ᱨᱮᱱ ᱥᱩᱞᱩᱠ ᱥᱟᱱᱛᱤ ᱠᱚ ᱧᱟᱢ ᱠᱮᱫᱟ᱾ ᱦᱮᱸ, ᱡᱤᱣᱮᱫ ᱨᱮᱱᱟᱜ ᱚᱠᱛᱮ ᱠᱚ ᱧᱟᱢ ᱠᱮᱫᱟ, ᱚᱠᱟ ᱫᱚ ᱢᱤᱫᱴᱟᱝ ᱜᱩᱞᱟᱢ ᱨᱮᱠᱚ ᱛᱟᱦᱮᱸ ᱠᱟᱱᱟ᱾ ᱢᱮᱱᱠᱷᱟᱡ ᱚᱱᱮ ᱟᱱᱟᱡᱽ ᱯᱟᱹᱱᱤ ᱡᱚᱛᱚᱣᱟᱜ ᱜᱮ ᱢᱟᱦᱟᱡᱚᱱ ᱠᱚ ᱮᱢᱟ ᱠᱚ ᱦᱩᱭᱩᱜ ᱠᱟᱱ ᱛᱟᱦᱮᱱᱟ᱾ ᱦᱮᱸ, ᱠᱷᱮᱛ ᱢᱟᱹᱞᱤᱠ ᱠᱚ ᱮᱢᱟ ᱠᱚ ᱦᱩᱭᱩᱜ ᱠᱟᱱ ᱛᱟᱦᱮᱱᱟ᱾ ᱢᱮᱱᱠᱷᱟᱡ ᱚᱱᱟ ᱠᱷᱚᱡ ᱟᱵᱚ ᱫᱚ ᱚᱱᱮ ᱵᱷᱟᱨᱚᱛ ᱫᱤᱥᱚᱢ ᱨᱮᱱ ᱢᱚᱦᱟᱛᱢᱟ ᱜᱟᱱᱫᱷᱤ ᱚᱱᱮ ᱟᱡᱟᱫ ᱠᱮᱫ ᱵᱚᱱᱟ, ᱞᱟᱹᱲᱦᱟᱹᱭᱱᱟᱭ, ᱞᱟᱹᱲᱦᱟᱹᱭᱱᱟᱭ᱾ ᱟᱨ ᱚᱱᱠᱟ ᱞᱮᱠᱟᱛᱮ ᱛᱮᱦᱮᱧ ᱟᱡᱟᱫ ᱵᱚᱱ ᱧᱟᱢ ᱟᱠᱟᱫᱟ᱾